ᱤᱭᱩᱴᱩᱵᱟᱨ ᱵᱚᱭᱦᱟ ᱢᱮᱱᱟᱜ ᱠᱚᱣᱟ ᱵᱟᱜᱽᱫᱷᱟᱨᱟ ᱟᱹᱛᱩ, ᱡᱟᱦᱟᱸ ᱫᱚ ᱥᱩᱨᱮᱥ ᱢᱩᱨᱢᱩ ᱛᱟᱠᱚᱣᱟᱜ ᱟᱹᱛᱩ ᱠᱟᱱᱟ, ᱚᱸᱰᱮᱱ ᱠᱚ ᱠᱚᱢᱤᱴᱤ ᱠᱚᱲᱟ ᱜᱮᱠᱚ ᱢᱮᱱᱮᱫᱼᱟ ᱵᱚᱞᱮ, "ᱟᱞᱚᱯᱮ ᱦᱤᱡᱩᱜᱼᱟ, ᱟᱞᱮ ᱫᱚ ᱢᱤᱰᱤᱭᱟ ᱨᱮᱫᱚ ᱵᱟᱞᱮ ᱨᱚᱲᱟ" ᱨᱮᱱᱟᱜ ᱡᱟᱛᱨᱟ ᱵᱟᱨᱮᱛᱮ, ᱵᱟᱜᱽᱫᱷᱟᱨᱟ ᱡᱟᱢᱛᱟᱲᱟ ᱨᱮᱱᱟᱜ ᱡᱟᱛᱨᱟ ᱵᱟᱨᱮᱛᱮ᱾ ᱟᱨ ᱩᱱᱠᱩ ᱠᱚ ᱢᱤᱛᱟᱹᱧ ᱠᱟᱱᱟ, ᱡᱟᱛᱨᱟ ᱫᱚ ᱦᱩᱭᱩᱜ ᱜᱮᱭᱟ ᱟᱨ ᱦᱩᱭᱩᱜ ᱜᱮᱭᱟ, ᱦᱩᱭᱩᱜ ᱛᱮᱜᱮ ᱛᱟᱦᱮᱱᱟ᱾ ᱟᱨ ᱟᱞᱮ 80,000 ᱯᱚᱭᱥᱟ ᱞᱮ ᱮᱢ ᱠᱟᱫᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱱᱚᱣᱟ ᱵᱚᱱ ᱟᱸᱡᱚᱢ ᱠᱮᱫ, ᱡᱟᱦᱟᱸ ᱫᱚ ᱨᱮᱠᱚᱨᱰᱤᱝ, ᱟᱨ ᱱᱚᱣᱟ ᱨᱮᱠᱚᱨᱰᱤᱝ ᱨᱮ ᱟᱸᱡᱚᱢᱚᱜ ᱠᱟᱱ ᱡᱟᱦᱟᱸ ᱫᱚ ᱥᱩᱨᱮᱥ ᱢᱩᱨᱢᱩ ᱛᱟᱠᱚᱣᱟᱜ ᱟᱛᱳ ᱨᱮᱜᱮ ᱢᱤᱫᱴᱮᱱ ᱱᱟᱭᱤᱴ ᱥᱳ ᱥᱮ ᱡᱟᱛᱨᱟ ᱢᱮᱞᱟ ᱦᱩᱭᱩᱜ ᱠᱟᱱᱟ ᱟᱨ ᱦᱩᱭᱩᱜ ᱞᱟᱹᱜᱤᱫ᱾ ᱱᱚᱣᱟ ᱵᱮᱱᱟᱨ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱯᱳᱥᱴᱟᱨ ᱯᱮ ᱧᱮᱞ ᱫᱟᱲᱮᱭᱟᱜ ᱠᱟᱱ ᱜᱮᱭᱟ, ᱱᱟᱭᱤᱴ ᱥᱳ ᱦᱩᱭᱩᱜ ᱞᱟᱹᱜᱤᱫ, ᱡᱟᱦᱟᱸ ᱫᱚ ᱱᱚᱣᱟ ᱠᱚᱞ ᱨᱮᱠᱚᱨᱰᱤᱝ ᱨᱮ ᱟᱸᱡᱚᱢᱚᱜ ᱠᱟᱱ ᱥᱩᱨᱮᱥ ᱢᱩᱨᱢᱩ ᱛᱟᱠᱚᱣᱟᱜ ᱟᱛᱳ ᱨᱮᱜᱮ᱾ ᱟᱨ ᱵᱟᱰᱟᱭ ᱜᱮᱭᱟᱵᱚᱱ ᱟᱵᱚ ᱱᱚᱣᱟ ᱥᱟᱱᱛᱟᱲ ᱥᱚᱢᱟᱡᱽ ᱥᱮ ᱱᱚᱣᱟ ᱵᱷᱟᱨᱚᱛ ᱫᱤᱥᱚᱢ ᱨᱮ ᱯᱩᱨᱟᱹ ᱮᱞᱟᱱ ᱠᱟᱜ, ᱡᱟᱦᱟᱸ ᱫᱚ ᱱᱚᱣᱟ ᱱᱟᱭᱤᱴ ᱥᱳ ᱵᱚᱱᱫ ᱞᱟᱹᱜᱤᱫ ᱛᱮ, ᱧᱤᱫᱟᱹ ᱢᱮᱞᱟ ᱵᱚᱱᱫ ᱞᱟᱹᱜᱤᱫ ᱛᱮ, ᱡᱟᱦᱟᱸ ᱫᱚ ᱟᱵᱚᱨᱮᱱ ᱞᱤᱰᱟᱨ ᱞᱮᱠᱟᱛᱮ ᱮᱦᱚᱵ ᱟᱠᱟᱱ ᱛᱟᱵᱚᱱ, ᱡᱟᱦᱟᱸ ᱫᱚ ᱥᱩᱨᱮᱥ ᱢᱩᱨᱢᱩ, ᱱᱩᱭ ᱜᱮ ᱢᱟᱜᱽ ᱢᱟ ᱱᱚᱣᱟ ᱯᱮᱯᱟᱨ ᱨᱮ ᱪᱷᱟᱯᱟᱣ ᱠᱟᱜ ᱟᱨ ᱞᱟᱹᱭ ᱟᱵᱚᱱ, ᱟᱸᱡᱚᱢ ᱟᱠᱟᱫ ᱵᱚᱱ, ᱡᱟᱦᱟᱸ ᱫᱚ ᱱᱚᱣᱟ ᱧᱤᱫᱟᱹ ᱢᱮᱞᱟ, ᱱᱟᱭᱤᱴ ᱥᱳ ᱢᱮᱞᱟ ᱡᱚᱛᱚ ᱵᱚᱱᱫᱚ ᱪᱟᱵᱟᱜ ᱞᱟᱹᱜᱤᱫ᱾ ᱟᱨ ᱱᱚᱜᱼᱚᱭ ᱵᱚᱱ ᱧᱮᱞᱮᱫ ᱠᱟᱱ ᱜᱮ, ᱥᱩᱨ ᱫᱤᱱ ᱥᱩᱨ ᱫᱤᱱ ᱨᱮ ᱚᱠᱟ ᱠᱚᱨᱮ ᱱᱟᱭᱤᱴ ᱥᱳ ᱢᱮᱞᱟ ᱦᱩᱭᱩᱜ ᱞᱟᱹᱜᱤᱫ, ᱚᱱᱟ ᱠᱚᱨᱮ ᱦᱚᱸ ᱵᱟᱝ ᱦᱩᱭᱩᱜ ᱠᱟᱱᱟ, ᱡᱟᱦᱟᱸ ᱫᱚ ᱱᱟᱭᱤᱴ ᱥᱳ ᱢᱮᱞᱟ ᱠᱮᱱᱥᱮᱞᱚᱜ ᱠᱟᱱᱟ᱾ ᱢᱮᱱᱠᱷᱟᱱ ᱱᱚᱰᱮ ᱟᱠᱚ ᱟᱹᱛᱩ ᱨᱮᱜᱮ ᱱᱟᱭᱤᱴ ᱥᱳ ᱢᱮᱞᱟ ᱦᱩᱭᱩᱜ ᱠᱟᱱᱟ᱾ ᱱᱚᱣᱟ ᱨᱮ ᱡᱚᱛᱚ ᱯᱳᱥᱴᱟᱨ ᱪᱷᱟᱯᱟ ᱪᱩᱠᱟᱹᱣ ᱮᱱᱟ ᱟᱨ ᱟᱭᱢᱟ ᱠᱚᱪᱷᱟ ᱠᱚ ᱨᱚᱲᱮᱫ ᱠᱟᱱ ᱱᱚᱣᱟ ᱨᱮ, ᱱᱚᱣᱟ ᱢᱮᱞᱟ ᱵᱟᱝ ᱵᱚᱱᱫᱚᱜᱼᱟ ᱛᱚ ᱵᱟᱝ ᱵᱚᱱᱫᱚᱜᱼᱟ᱾ ᱟᱨ ᱱᱚᱣᱟ ᱵᱷᱤᱰᱤᱭᱳ ᱨᱮᱵᱚᱱ ᱵᱟᱰᱟᱭᱮᱫ ᱠᱟᱱᱟ᱾ ᱛᱚ ᱫᱮᱞᱟ ᱛᱚᱵᱮ ᱱᱚᱣᱟ ᱵᱷᱤᱰᱤᱭᱳ ᱠᱟᱹᱴᱤᱡ ᱢᱟᱪᱷᱟ ᱵᱷᱤᱰᱤᱭᱳ ᱟᱯᱮ ᱛᱟᱞᱟᱨᱮᱧ ᱟᱹᱜᱩ ᱠᱟᱜᱼᱟ᱾ ᱟᱨ ᱱᱚᱣᱟ ᱵᱷᱤᱰᱤᱭᱳ ᱨᱮᱵᱚᱱ ᱵᱟᱰᱟᱭᱟ ᱡᱮ ᱥᱩᱨᱮᱥ ᱢᱩᱨᱢᱩ ᱛᱟᱠᱚ ᱟᱹᱛᱩ ᱨᱮ ᱢᱮᱞᱟ ᱦᱩᱭᱩᱜ ᱠᱟᱱᱟ, ᱱᱟᱭᱤᱴ ᱥᱳ ᱦᱩᱭᱩᱜ ᱠᱟᱱᱟ, ᱪᱮᱫᱟᱜ ᱵᱟᱝ ᱵᱚᱱᱫᱚᱜ ᱠᱟᱱᱟ? ᱟᱨ ᱫᱮᱞᱟ ᱱᱚᱣᱟ ᱡᱚᱛᱚ ᱠᱟᱛᱷᱟ ᱵᱚᱱ ᱟᱸᱡᱚᱢ ᱠᱟᱜ ᱞᱮᱜᱮ᱾ ᱛᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱢᱚᱡᱽ ᱜᱮ ᱢᱮᱱᱟᱜ ᱯᱮᱭᱟ, ᱤᱧ ᱦᱚᱸ ᱢᱚᱡᱽ ᱜᱮ ᱢᱤᱱᱟᱹᱧᱟ᱾ ᱟᱨ ᱛᱮᱦᱮᱧᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱚ ᱜᱟᱛᱮ ᱠᱚ, ᱱᱚᱜᱼᱚᱭ ᱮᱦᱚᱵ ᱨᱮ ᱵᱷᱤᱰᱤᱭᱳ ᱠᱞᱤᱯ ᱵᱚᱱ ᱧᱮᱞ ᱠᱮᱫ ᱥᱮ ᱵᱷᱤᱰᱤᱭᱳ ᱠᱞᱤᱯ ᱵᱚᱱ ᱟᱸᱡᱚᱢ ᱠᱮᱫ, ᱱᱚᱣᱟ ᱨᱮ ᱛᱚ ᱟᱸᱡᱚᱢᱚᱜ ᱠᱟᱱ ᱥᱩᱨᱮᱥ ᱢᱩᱨᱢᱩ ᱛᱟᱠᱚ ᱟᱛᱳ ᱨᱮᱜᱮ ᱱᱟᱭᱤᱴ ᱥᱳ ᱯᱨᱳᱜᱨᱟᱢ ᱦᱩᱭᱩᱜ ᱞᱟᱹᱜᱤᱫ᱾ ᱜᱟᱛᱮ ᱠᱚ, ᱛᱮᱦᱮᱧ ᱫᱚᱵᱚᱱ ᱜᱟᱞᱢᱟᱨᱟᱜᱼᱟ ᱵᱟᱜᱽᱫᱷᱟᱨᱟ ᱨᱮᱱᱟᱜ ᱡᱟᱛᱨᱟ ᱵᱟᱨᱮᱛᱮ, ᱵᱟᱜᱽᱫᱷᱟᱨᱟ ᱡᱟᱢᱛᱟᱲᱟ ᱨᱮᱱᱟᱜ ᱡᱟᱛᱨᱟ ᱵᱟᱨᱮᱛᱮ᱾ ᱟᱨ ᱜᱟᱛᱮ ᱠᱚ, ᱵᱟᱜᱽᱫᱷᱟᱨᱟ ᱨᱮᱱ ᱠᱚᱢᱤᱴᱤ ᱥᱟᱶ ᱤᱧ ᱜᱟᱞᱢᱟᱨᱟᱣ ᱞᱮᱱᱟ ᱦᱚᱞᱟᱱᱚᱜ, ᱟᱨ ᱩᱱᱠᱩ ᱠᱚ ᱢᱤᱛᱟᱹᱧ ᱠᱟᱱᱟ, ᱡᱟᱛᱨᱟ ᱫᱚ ᱦᱩᱭᱩᱜ ᱜᱮᱭᱟ ᱟᱨ ᱦᱩᱭᱩᱜ ᱜᱮᱭᱟ, ᱦᱩᱭᱩᱜ ᱛᱮᱜᱮ ᱛᱟᱦᱮᱱᱟ᱾ ᱟᱨ ᱟᱞᱮ 80,000 ᱯᱚᱭᱥᱟ ᱞᱮ ᱮᱢ ᱠᱟᱫᱟ, ᱟᱨ ᱚᱱᱟ ᱯᱚᱭᱥᱟ ᱡᱩᱫᱤ ᱯᱮ ᱨᱩᱣᱟᱹᱲ ᱠᱟᱛᱟ ᱞᱮᱭᱟ, ᱮᱱᱠᱷᱟᱱ ᱡᱟᱛᱨᱟ ᱵᱟᱭ ᱦᱩᱭᱩᱜᱼᱟ᱾ ᱤᱧ ᱥᱚᱞᱮ ᱚᱱᱠᱟ ᱠᱚ ᱜᱟᱞᱢᱟᱨᱟᱣ ᱞᱮᱱᱟ᱾ ᱟᱨᱤᱧ ᱢᱮᱛᱟᱣ ᱠᱟᱱᱟ, ᱴᱷᱤᱠ ᱜᱮᱭᱟ, ᱛᱚᱵᱮ ᱱᱚᱣᱟ ᱠᱟᱛᱷᱟ ᱜᱮ ᱥᱳᱥᱟᱞ ᱢᱤᱰᱤᱭᱟ ᱨᱮ ᱨᱚᱲ ᱯᱮ᱾ ᱟᱫᱚ ᱥᱳᱥᱟᱞ ᱢᱤᱰᱤᱭᱟ ᱨᱮᱫᱚ ᱠᱚ ᱢᱮᱱᱫᱟ, ᱵᱚᱞᱮ, ᱟᱞᱮ ᱫᱚ ᱵᱟᱞᱮ ᱨᱚᱲ ᱫᱟᱲᱮᱭᱟᱜᱼᱟ, ᱵᱚᱞᱮ, ᱟᱞᱚᱯᱮ ᱦᱤᱡᱩᱜᱼᱟ ᱨᱤᱯᱳᱨᱴᱟᱨ ᱠᱚ᱾ ᱛᱤᱱᱟᱹᱜ ᱤᱭᱩᱴᱩᱵᱟᱨ ᱵᱚᱭᱦᱟ ᱢᱮᱱᱟᱜ ᱠᱚᱣᱟ ᱵᱟᱜᱽᱫᱷᱟᱨᱟ ᱟᱹᱛᱩ, ᱡᱟᱦᱟᱸ ᱫᱚ ᱥᱩᱨᱮᱥ ᱢᱩᱨᱢᱩ ᱛᱟᱠᱚᱣᱟᱜ ᱟᱹᱛᱩ ᱠᱟᱱᱟ, ᱚᱸᱰᱮᱱ ᱠᱚ ᱠᱚᱢᱤᱴᱤ ᱠᱚᱲᱟ ᱜᱮᱠᱚ ᱢᱮᱱᱮᱜᱼᱟ ᱵᱚᱞᱮ, "ᱟᱞᱚᱯᱮ ᱦᱤᱡᱩᱜᱼᱟ, ᱟᱞᱮ ᱫᱚ ᱢᱤᱰᱤᱭᱟ ᱨᱮᱫᱚ ᱵᱟᱞᱮ ᱨᱚᱲᱟ ᱱᱚᱣᱟ ᱠᱟᱛᱷᱟ ᱫᱚ᱾" ᱟᱫᱚ ᱪᱚᱞᱚ, ᱤᱧ ᱢᱮᱛᱟ ᱠᱚ ᱠᱟᱱᱟ, "ᱴᱷᱤᱠ ᱜᱮᱭᱟ, ᱵᱟᱯᱮ ᱨᱚᱲᱟ, ᱠᱳᱭ ᱫᱤᱠᱠᱟᱛ ᱵᱟᱹᱱᱩᱜᱼᱟ᱾" ᱟᱫᱚ ᱵᱟᱫᱱᱟᱢᱤ ᱚᱠᱚᱭᱟᱜ ᱦᱩᱭᱩᱜ ᱠᱟᱱᱟ? ᱥᱩᱨᱮᱥ ᱢᱩᱨᱢᱩ ᱢᱚᱡᱽ ᱮ ᱠᱟᱹᱢᱤᱭᱮᱜᱼᱟ, ᱟᱨ ᱥᱩᱨᱮᱥ ᱢᱩᱨᱢᱩ ᱡᱟᱦᱟᱸᱭ ᱦᱚᱲ ᱢᱚᱡᱽ ᱮ ᱠᱟᱹᱢᱤᱭᱟ, ᱟᱨ ᱟᱯᱱᱟᱨ ᱟᱛᱳ ᱨᱮᱱ ᱦᱚᱲ ᱜᱮ ᱵᱟᱹᱲᱤᱡ ᱮᱢ ᱠᱟᱹᱢᱤᱭᱟ, ᱩᱱᱤ ᱥᱟᱶᱛᱮ ᱚᱸᱰᱮ ᱜᱮ ᱡᱟᱛᱨᱟ ᱯᱨᱳᱜᱨᱟᱢ ᱦᱩᱭᱩᱜ ᱠᱟᱱᱟ᱾ ᱛᱚ ᱜᱟᱛᱮ ᱠᱚ, ᱱᱚᱜᱼᱚᱭ ᱠᱚᱞ ᱨᱮᱠᱚᱨᱰᱤᱝ ᱵᱚᱱ ᱟᱸᱡᱚᱢ ᱠᱮᱫ, ᱥᱮ ᱚᱱᱟ ᱨᱮᱠᱚᱨᱰᱤᱝ ᱵᱚᱱ ᱟᱸᱡᱚᱢ ᱠᱮᱫ, ᱥᱮ ᱚᱱᱟ ᱵᱷᱤᱰᱤᱭᱳ ᱠᱞᱤᱯ ᱵᱚᱱ ᱧᱮᱞ ᱠᱮᱫ, ᱛᱚ ᱱᱚᱣᱟ ᱵᱷᱤᱰᱤᱭᱳ ᱠᱞᱤᱯ ᱥᱮ ᱱᱚᱣᱟ ᱨᱮᱠᱚᱨᱰᱤᱝ ᱵᱚᱱ ᱟᱸᱡᱚᱢ ᱠᱮᱫ, ᱡᱟᱦᱟᱸ ᱫᱚ ᱫᱟᱫᱟ ᱦᱚᱲ ᱟᱵᱚᱨᱮᱱ ᱜᱟᱞᱢᱟᱨᱟᱜ ᱠᱟᱱᱟ ᱟᱨ ᱚᱸᱰᱮᱱᱟᱜ ᱠᱟᱛᱷᱟᱭ ᱞᱟᱹᱭ ᱠᱮᱫ, ᱥᱟᱭᱮᱫ ᱵᱚᱱ ᱵᱩᱡᱷᱟᱹᱣ ᱠᱮᱫᱟ, ᱟᱹᱰᱤ ᱠᱟᱛᱷᱟ ᱵᱚᱱ ᱵᱩᱡᱷᱟᱹᱣ ᱠᱮᱫᱟ᱾ ᱟᱨ ᱱᱚᱜᱼᱚᱭ ᱫᱚ ᱱᱤᱛᱚᱜ ᱵᱟᱲᱟᱭ ᱜᱮᱭᱟᱵᱚᱱ ᱟᱵᱚ ᱥᱟᱱᱛᱟᱲ ᱥᱚᱢᱟᱡᱽ ᱨᱮ ᱛᱤᱱᱟᱹᱜ ᱢᱮᱞᱟ ᱦᱩᱭᱩᱜ ᱠᱟᱱᱟ, ᱛᱤᱱᱟᱹᱜ ᱯᱨᱳᱜᱨᱟᱢ ᱦᱩᱭᱩᱜ ᱠᱟᱱᱟ, ᱛᱤᱱᱟᱹᱜ ᱧᱤᱫᱟᱹ ᱢᱮᱞᱟ ᱦᱩᱭᱩᱜ ᱠᱟᱱᱟ, ᱛᱤᱱᱟᱹᱜ ᱯᱷᱩᱴᱵᱚᱞ ᱦᱩᱭᱩᱜ ᱠᱟᱱᱟ, ᱡᱟᱦᱟᱸ ᱫᱚ ᱟᱵᱚ ᱱᱚᱣᱟ ᱦᱚᱲᱢᱚ ᱨᱮ ᱢᱟᱭᱟᱝ ᱞᱮᱠᱟᱱ ᱨᱟᱹᱥᱠᱟᱹ ᱟᱵᱚ ᱱᱚᱣᱟ ᱦᱚᱲᱢᱚ ᱨᱮ ᱢᱮᱱᱟᱜᱼᱟ᱾ ᱥᱟᱶᱛᱮ ᱦᱟᱸᱰᱮ ᱱᱟᱰᱮ ᱢᱮᱞᱟ ᱪᱷᱟᱛᱟ ᱵᱚᱱ ᱜᱷᱩᱢᱟᱹᱣ ᱵᱟᱲᱟᱭ ᱠᱟᱱᱟ ᱥᱮᱵᱚᱱ ᱫᱟᱬᱟᱱ ᱠᱟᱱᱟ, ᱥᱮ ᱢᱮᱞᱟ ᱪᱷᱟᱛᱟ ᱨᱮ ᱟᱭᱢᱟ ᱞᱮᱠᱟᱱ ᱦᱚᱲ, ᱟᱭᱢᱟ ᱞᱮᱠᱟᱱ ᱵᱚᱱ ᱛᱟᱦᱮᱱ ᱠᱟᱱᱟ, ᱥᱟᱜᱟᱞ ᱥᱟᱜᱟᱞ ᱦᱚᱲ ᱵᱚᱱ ᱪᱟᱞᱟᱜ ᱠᱟᱱᱟ, ᱢᱮᱱᱢᱟ ᱫᱩᱸᱜᱩᱜ ᱫᱩᱸᱜᱩᱜ ᱦᱚᱲ ᱵᱚᱱ ᱡᱟᱣᱨᱟᱜ ᱠᱟᱱᱟ, ᱡᱟᱦᱟᱸ ᱫᱚ ᱟᱵᱚᱣᱟᱜ ᱜᱚᱲᱚ ᱥᱚᱯᱚᱦᱚᱫ ᱛᱮ᱾ ᱟᱨ ᱡᱟᱦᱟᱸ ᱠᱚ ᱢᱮᱞᱟᱭᱮᱫ ᱠᱟᱱ, ᱩᱱᱠᱩ ᱦᱚᱸ ᱟᱵᱚᱣᱟᱜ ᱱᱚᱣᱟ ᱯᱟᱵᱽᱞᱤᱠᱟᱜ ᱜᱚᱲᱚ ᱥᱚᱯᱚᱦᱚᱫ ᱛᱮᱜᱮ ᱠᱚ ᱢᱮᱞᱟᱭᱮᱫᱟ᱾ ᱟᱜᱟᱨ ᱡᱩᱫᱤ ᱟᱵᱚ ᱯᱟᱵᱽᱞᱤᱠ ᱜᱮ ᱚᱱᱟ ᱢᱮᱞᱟ ᱨᱮ ᱵᱟᱵᱚᱱ ᱪᱟᱞᱟᱜ ᱠᱟᱱ ᱠᱷᱟᱡ, ᱛᱚᱵᱮ ᱚᱱᱟ ᱢᱮᱞᱟ ᱵᱟᱹᱭ ᱵᱟᱹᱭᱛᱮ ᱰᱟᱣᱩᱱ ᱟᱨ ᱢᱮᱛᱟᱜ ᱢᱮ ᱪᱟᱵᱟᱜ ᱜᱮᱭᱟ, ᱧᱤᱫᱟᱹ ᱢᱮᱞᱟ ᱪᱟᱵᱟᱜ ᱜᱮᱭᱟ᱾ ᱢᱮᱱᱠᱷᱟᱱ ᱡᱟᱦᱟᱸ ᱨᱮ ᱱᱟᱭᱤᱴ ᱥᱳ ᱯᱨᱳᱜᱨᱟᱢ ᱦᱩᱭᱩᱜ ᱠᱟᱱᱟ, ᱚᱸᱰᱮ ᱫᱚ ᱢᱮᱛᱟᱜ ᱢᱮ ᱟᱹᱰᱤ ᱰᱷᱮᱨ ᱦᱚᱲ ᱠᱚ ᱡᱟᱣᱨᱟᱜ ᱠᱟᱱᱟ ᱟᱨ ᱚᱱᱟ ᱞᱟᱥᱟᱲᱦᱮᱫ ᱛᱮ ᱟᱨ ᱟᱭᱢᱟ ᱞᱮᱠᱟᱱᱟᱜ ᱯᱨᱳᱜᱨᱟᱢ ᱢᱮᱞᱟ ᱦᱩᱭᱩᱜ ᱠᱟᱱᱟ᱾ ᱟᱨ ᱥᱮ ᱩᱱᱠᱩ ᱠᱚᱣᱟᱜ ᱦᱚᱸ ᱩᱢᱤᱫ ᱛᱟᱦᱮᱱ ᱠᱟᱱᱟ ᱡᱮ ᱱᱤᱱᱟᱹᱜ ᱜᱟᱱ ᱦᱚᱲ ᱠᱚ ᱦᱤᱡᱩᱜᱼᱟ ᱟᱨ ᱦᱮᱡ ᱞᱮᱱ ᱠᱷᱟᱡ ᱠᱚ ᱟᱹᱰᱤ ᱢᱚᱡᱽ ᱩᱱᱠᱩᱣᱟᱜ ᱤᱱᱠᱟᱢ ᱦᱚᱸ ᱦᱩᱭᱩᱜ ᱛᱟᱠᱚᱣᱟ, ᱪᱮᱫᱟᱜ ᱥᱮ ᱩᱱᱠᱩᱣᱟᱜ ᱱᱟᱭᱤᱴ ᱯᱨᱳᱜᱨᱟᱢ ᱦᱩᱭᱩᱜ ᱠᱟᱱᱟ᱾ ᱥᱟᱶᱛᱮ ᱵᱟᱨᱦᱮ ᱠᱷᱚᱱ ᱠᱚ ᱟᱹᱜᱩᱭᱮᱫ ᱠᱚ, ᱩᱱᱠᱩ ᱡᱟᱦᱟᱸ ᱫᱚ ᱵᱷᱟᱲᱟ ᱠᱟᱛᱮ ᱥᱮ ᱢᱮᱛᱟᱜ ᱢᱮ ᱵᱩᱠᱤᱝ ᱠᱟᱛᱮ ᱠᱚ ᱟᱹᱜᱩᱭᱮᱫ ᱠᱚ, ᱩᱱᱠᱩ ᱠᱚ ᱞᱟᱹᱜᱤᱫ᱾ ᱛᱚ ᱵᱟᱲᱟᱭ ᱫᱟᱲᱮᱭᱟᱜ ᱠᱟᱱᱟ ᱵᱚᱱ ᱱᱤᱭᱟᱹ ᱥᱟᱱᱛᱟᱲ ᱥᱚᱢᱟᱡᱽ ᱨᱮ ᱟᱹᱰᱤ ᱨᱟᱹᱥᱠᱟᱹ, ᱟᱹᱰᱤ ᱢᱟᱱᱚᱛ ᱦᱮᱱᱟᱜ ᱛᱟᱵᱚᱱᱟ ᱟᱵᱚᱣᱟᱜ ᱦᱚᱸ᱾ ᱟᱨ ᱜᱟᱛᱮ ᱠᱚ, ᱱᱚᱣᱟ ᱵᱷᱤᱰᱤᱭᱳ ᱵᱚᱱ ᱵᱟᱲᱟᱭ ᱠᱮᱫ, ᱡᱟᱦᱟᱸ ᱫᱚ ᱱᱤᱛᱚᱜ ᱥᱩᱨᱮᱥ ᱢᱩᱨᱢᱩ ᱛᱟᱠᱚ ᱟᱛᱳ ᱨᱮᱜᱮ ᱢᱤᱫᱴᱮᱡ ᱢᱮᱞᱟ ᱦᱩᱭᱩᱜ ᱠᱟᱱᱟ᱾ ᱟᱨ ᱚᱱᱟ ᱢᱮᱞᱟ ᱨᱮ ᱢᱮᱛᱟᱜ ᱢᱮ ᱟᱵᱚᱨᱮᱱ ᱵᱟᱲᱟᱭ ᱠᱟᱱ ᱡᱟᱦᱟᱸᱭ ᱫᱚ ᱠᱚᱨᱱᱮᱞ ᱵᱟᱥᱠᱮ ᱦᱚᱸᱠᱚ ᱟᱹᱜᱩᱭᱮᱫᱮ ᱠᱟᱱᱟ᱾ ᱛᱚ ᱜᱟᱛᱮ ᱠᱚ, ᱧᱮᱞ ᱧᱟᱢᱚᱜ ᱠᱟᱱᱟ ᱡᱟᱦᱟᱸ ᱫᱚ ᱱᱚᱣᱟ ᱢᱮᱞᱟ ᱨᱮ ᱡᱮᱭᱥᱮ ᱵᱚᱱ ᱢᱮᱞᱟ ᱠᱮᱫ, ᱱᱚᱣᱟ ᱢᱮᱞᱟ ᱨᱮ ᱵᱟᱲᱟᱭ ᱠᱟᱱ ᱡᱟᱦᱟᱸ ᱫᱚ ᱢᱤᱫᱴᱮᱡ ᱢᱮᱞᱟ ᱦᱩᱭ ᱞᱮᱱ, ᱵᱟᱲᱟᱭ ᱠᱟᱜ ᱜᱮᱭᱟᱵᱚᱱ ᱡᱟᱦᱟᱸ ᱫᱚ ᱦᱟᱨᱞᱟᱰᱤ ᱨᱮ ᱢᱮᱞᱟ ᱦᱩᱭᱮᱱ᱾ ᱟᱨ ᱚᱱᱟ ᱢᱮᱞᱟ ᱨᱮ ᱢᱮᱛᱟᱜ ᱢᱮ ᱵᱟᱨᱭᱟ ᱠᱩᱲᱤᱭᱟᱜ ᱵᱚᱞᱮ ᱡᱤᱣᱤ ᱪᱟᱞᱟᱣᱱᱟ, ᱥᱟᱶᱛᱮ ᱚᱱᱠᱟ ᱵᱟᱰᱟᱭᱮᱱᱟ ᱚᱱᱟ ᱢᱮᱞᱟ ᱨᱮ ᱱᱚᱣᱟ ᱱᱟᱭᱤᱴ ᱥᱳ ᱠᱷᱟᱹᱛᱤᱨ ᱛᱮ᱾ ᱟᱨ ᱛᱚ ᱢᱮᱛᱟᱜ ᱢᱮ ᱟᱭᱢᱟ ᱡᱟᱭᱜᱟ ᱨᱮ ᱱᱤᱛᱚᱜ ᱯᱨᱳᱜᱨᱟᱢ, ᱱᱟᱭᱤᱴ ᱯᱨᱳᱜᱨᱟᱢ ᱵᱚᱱᱫ ᱠᱟᱱᱟ᱾ ᱟᱨ ᱱᱤᱭᱟᱹᱜᱤᱧ ᱢᱮᱱᱟ ᱡᱮ ᱱᱤᱛᱚᱜ ᱚᱱᱟ ᱟᱛᱳ ᱨᱮ ᱡᱟᱦᱟᱸ ᱢᱮᱞᱟ ᱦᱩᱭᱩᱜ ᱠᱟᱱ, ᱛᱚ ᱚᱸᱰᱮ ᱵᱚᱱᱫᱚᱜᱼᱟ ᱥᱮ ᱵᱟᱝ ᱵᱚᱱᱫᱚᱜᱼᱟ, ᱟᱨ ᱧᱮᱞ ᱫᱟᱵᱚᱱ ᱦᱟᱸᱜ ᱪᱮᱫ ᱞᱮᱠᱟ ᱚᱸᱰᱮᱱ ᱠᱚᱣᱟᱜ ᱰᱤᱥᱤᱡᱮᱱ ᱧᱟᱢᱚᱜ ᱠᱟᱱᱟ, ᱟᱨ ᱚᱱᱟ ᱠᱚᱛᱮ ᱵᱚᱱ ᱵᱟᱰᱟᱭᱮᱫ ᱠᱟᱱᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱜᱼᱚᱭ ᱠᱟᱹᱴᱤᱡ ᱢᱟᱪᱷᱟ ᱵᱷᱤᱰᱤᱭᱳ ᱟᱯᱮ ᱠᱚ ᱛᱟᱞᱟᱨᱤᱧ ᱟᱹᱜᱩ ᱞᱮᱫᱟ᱾ ᱡᱩᱫᱤ ᱱᱚᱣᱟ ᱵᱷᱤᱰᱤᱭᱳ ᱨᱮ ᱢᱚᱡᱽ ᱯᱮ ᱟᱹᱭᱠᱟᱹᱣ ᱠᱮᱫ ᱠᱷᱟᱡ, ᱢᱚᱡᱽ ᱯᱮ ᱵᱩᱡᱷᱟᱹᱣ ᱠᱮᱫ ᱠᱟᱱ ᱠᱷᱟᱡ, ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮ ᱠᱷᱟᱡ ᱟᱨ ᱱᱟᱣᱟ ᱯᱮᱲᱟ ᱠᱟᱱ ᱠᱷᱟᱡ ᱯᱮ, ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ᱾ ᱟᱨᱦᱚᱸ ᱱᱚᱝᱠᱟ ᱜᱮ ᱢᱚᱡᱽ ᱢᱚᱡᱽ ᱵᱷᱤᱰᱤᱭᱳ ᱟᱹᱜᱩᱭ ᱛᱟᱵᱚᱱᱟ᱾ ᱟᱨ ᱡᱟᱦᱟᱸᱭ ᱜᱮ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱡᱟᱹᱥᱛᱤ ᱠᱷᱚᱱ ᱡᱟᱹᱥᱛᱤ ᱱᱤᱭᱟᱹ ᱵᱷᱤᱰᱤᱭᱳ ᱛᱮ ᱥᱮᱭᱟᱨ ᱛᱟᱵᱚᱱ ᱯᱮ, ᱪᱮᱫᱟᱜ ᱥᱮ ᱱᱚᱣᱟ ᱫᱚ ᱟᱹᱰᱤ ᱤᱱᱯᱷᱚᱨᱢᱮᱴᱤᱵᱷ ᱵᱷᱤᱰᱤᱭᱳ ᱠᱟᱱᱟ᱾ ᱪᱮᱫᱟᱜ ᱥᱮ ᱵᱟᱲᱟᱭ ᱫᱚ ᱱᱚᱣᱟ ᱱᱟᱭᱤᱴ ᱥᱳ ᱵᱚᱱᱫ ᱞᱟᱹᱜᱤᱫ ᱡᱟᱦᱟᱸᱭ ᱫᱟᱫᱟᱭ ᱮᱦᱚᱵ ᱟᱠᱟᱫ ᱛᱟᱦᱮᱱ, ᱩᱱᱠᱩᱣᱟᱜ ᱟᱛᱳ ᱨᱮᱜᱮ ᱱᱚᱣᱟ ᱱᱟᱭᱤᱴ ᱯᱨᱳᱜᱨᱟᱢ ᱥᱩᱨᱩ ᱟᱠᱟᱱᱟ ᱟᱨ ᱱᱤᱛᱚᱜ ᱦᱩᱭᱩᱜ ᱞᱟᱹᱜᱤᱫ᱾ ᱛᱚ ᱚᱱᱟ ᱤᱭᱟᱹᱛᱮ ᱟᱥᱚᱠᱟᱭᱛᱮ ᱢᱮᱱᱟ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ, ᱱᱤᱭᱟᱹ ᱜᱮ ᱤᱧ ᱴᱷᱮᱱ ᱱᱮᱦᱚᱨ ᱛᱟᱦᱮᱱ ᱠᱟᱱᱟ᱾ ᱟᱨ ᱪᱮᱫᱟᱜ ᱥᱮ ᱩᱱᱤ ᱜᱮ ᱟᱡ ᱮᱦᱚᱵ ᱟᱠᱟᱫ ᱛᱟᱵᱚᱱ ᱟᱨ ᱱᱚᱣᱟ ᱪᱟᱨᱪᱟᱣ ᱟᱠᱟᱫ ᱛᱟᱵᱚᱱ ᱡᱟᱹᱥᱛᱤ ᱛᱮ ᱡᱟᱹᱥᱛᱤ ᱱᱚᱣᱟ ᱧᱤᱫᱟᱹ ᱢᱮᱞᱟ ᱵᱚᱱᱫ ᱞᱟᱹᱜᱤᱫ ᱛᱮ ᱡᱟᱦᱟᱸᱭ ᱞᱤᱰᱟᱨ ᱟᱡ ᱜᱮ ᱵᱮᱱᱟᱣ ᱟᱠᱟᱱ ᱛᱟᱵᱚᱱᱟ ᱟᱨ ᱥᱟᱶᱛᱮ ᱟᱭᱟᱜ ᱟᱛᱳ ᱨᱮᱜᱮ ᱱᱚᱝᱠᱟᱱᱟᱜ ᱯᱨᱳᱜᱨᱟᱢ, ᱱᱟᱭᱤᱴ ᱯᱨᱳᱜᱨᱟᱢ ᱨᱮᱜᱮ ᱧᱮᱞ ᱧᱟᱢᱚᱜ ᱠᱟᱱᱟ᱾ ᱚᱱᱟ ᱤᱭᱟᱹᱛᱮᱧ ᱢᱮᱱᱫᱟ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ᱾ ᱛᱚ ᱫᱮ ᱫᱮᱞᱟ ᱛᱚᱵᱮ ᱱᱚᱣᱟ ᱵᱷᱤᱰᱤᱭᱳ ᱱᱚᱰᱮ ᱜᱮᱧ ᱢᱩᱪᱟᱹᱫ ᱮᱫ ᱛᱟᱵᱚᱱᱟ᱾ ᱟᱨᱦᱚᱸ ᱧᱟᱯᱟᱢ ᱠᱟᱱᱟ ᱵᱚᱱ ᱫᱚᱥᱟᱨ ᱵᱷᱤᱰᱤᱭᱳ ᱨᱮ᱾ ᱢᱟ ᱛᱚᱵᱮ ᱡᱚᱛᱚ ᱤᱧ ᱥᱮᱫ ᱠᱷᱚᱱ ᱡᱚᱦᱟᱨ᱾